ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱲ ᱥᱚᱢᱟᱡᱽ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚᱵᱚᱱ ᱜᱟᱞᱚᱪ ᱜᱚᱴᱟᱭᱟ ᱡᱟᱦᱟᱸ ᱫᱚ ᱟᱵᱚᱣᱟᱜ ᱫᱷᱚᱨᱚᱢ ᱨᱮᱭᱟᱜ ᱡᱷᱟᱱᱰᱟ ᱱᱤᱭᱮᱛᱮ᱾ ᱫᱷᱚᱨᱚᱢ ᱨᱮᱭᱟᱜ ᱡᱷᱟᱱᱰᱟ ᱪᱮᱫ ᱞᱮᱠᱟ ᱦᱩᱭᱩᱜ ᱫᱚᱨᱠᱟᱨ, ᱟᱨ ᱫᱷᱚᱨᱚᱢ ᱨᱮᱭᱟᱜ ᱡᱷᱟᱱᱰᱟ ᱨᱮ ᱪᱮᱫ ᱪᱤᱛᱟᱹᱨ ᱛᱟᱦᱮᱱ ᱫᱚᱨᱠᱟᱨ, ᱟᱨ ᱛᱤᱱᱟᱹᱜ ᱠᱚᱱᱟ ᱛᱟᱦᱮᱱ ᱫᱚᱨᱠᱟᱨ᱾ ᱡᱮᱦᱮᱛᱩ ᱮᱴᱟᱜ ᱮᱴᱟᱜ ᱫᱷᱚᱨᱚᱢ ᱨᱮᱦᱚᱸ, ᱡᱚᱛᱚ ᱫᱷᱚᱨᱚᱢ ᱨᱮᱜᱮ ᱢᱤᱢᱤᱫ ᱜᱚᱴᱮᱱ, ᱢᱟᱱᱮ, ᱫᱷᱚᱨᱚᱢ ᱨᱮᱭᱟᱜ ᱢᱤᱫᱴᱮᱱ ᱯᱨᱚᱛᱤᱠ ᱥᱚᱫᱚᱨ ᱞᱮᱠᱟᱛᱮ ᱥᱮ ᱵᱟᱝ ᱢᱤᱫᱴᱮᱱ ᱫᱷᱚᱨᱚᱢ ᱨᱮᱭᱟᱜ ᱢᱤᱫᱴᱮᱱ ᱫᱟᱲᱮ, ᱫᱷᱚᱨᱚᱢ ᱨᱮᱭᱟᱜ ᱢᱤᱫᱴᱮᱱ ᱫᱟᱲᱮ ᱡᱮ ᱢᱮᱱᱟᱜᱼᱟ, ᱟᱨ ᱚᱱᱟ ᱡᱷᱟᱱᱰᱟ ᱧᱮᱞ ᱠᱟᱛᱮ ᱢᱤᱫᱴᱮᱱ ᱡᱮ, ᱢᱤᱫᱴᱮᱱ ᱵᱟᱹᱲᱤᱡ ᱡᱮ ᱡᱟᱦᱟᱸ ᱫᱚ ᱱᱚᱡᱚᱨ ᱥᱮ ᱵᱟᱝ ᱵᱟᱹᱲᱤᱡ ᱡᱤᱱᱤᱥ ᱚᱱᱟ ᱠᱟᱴᱟᱜᱼᱟ ᱥᱮ ᱵᱟᱝ ᱠᱟᱞ ᱠᱟᱴᱟᱜᱼᱟ ᱚᱱᱟ ᱡᱷᱟᱱᱰᱟ ᱧᱮᱞ ᱠᱟᱛᱮ᱾ ᱛᱚ ᱚᱱᱠᱟᱱ ᱡᱷᱟᱱᱰᱟ ᱟᱵᱚᱣᱟᱜ ᱫᱷᱚᱨᱚᱢ ᱨᱮᱭᱟᱜ ᱦᱚᱸ ᱢᱮᱱᱟᱜᱼᱟ, ᱡᱟᱦᱟᱸ ᱫᱚ ᱟᱵᱚ ᱫᱚ ᱥᱟᱨᱱᱟ ᱫᱷᱚᱨᱚᱢ ᱨᱮᱱ ᱦᱚᱲ ᱠᱟᱱᱟ ᱵᱚᱱ᱾ ᱟᱨ ᱚᱱᱠᱟ ᱞᱮᱠᱟᱛᱮ ᱟᱵᱚᱣᱟᱜ ᱡᱷᱟᱱᱰᱟ ᱡᱟᱦᱟᱸ ᱢᱮᱱᱟᱜᱼᱟ, ᱱᱤᱭᱟᱹ ᱥᱟᱨᱱᱟ ᱡᱷᱟᱱᱰᱟ, ᱱᱚᱜᱼᱚᱭ ᱡᱟᱦᱟᱸ ᱯᱮ ᱧᱮᱞᱮᱫ ᱠᱟᱱ ᱜᱮᱭᱟ ᱯᱮ, ᱱᱚᱣᱟ ᱥᱟᱨᱱᱟ ᱡᱷᱟᱱᱰᱟ ᱯᱮ ᱧᱮᱞᱮᱫ ᱠᱟᱱ, ᱱᱚᱣᱟ ᱡᱷᱟᱱᱰᱟ ᱫᱚ ᱯᱨᱚᱛᱮᱠ ᱚᱲᱟᱜ ᱨᱮᱜᱮ ᱫᱚᱦᱚ ᱫᱚᱨᱠᱟᱨ᱾ ᱟᱨ ᱯᱨᱚᱛᱮᱠ ᱡᱟᱦᱮᱨ ᱛᱷᱟᱱ, ᱢᱟᱹᱡᱷᱤ ᱛᱷᱟᱱ ᱨᱮ ᱫᱚᱦᱚᱭ ᱛᱟᱵᱚᱱ ᱯᱮ᱾ ᱟᱨ ᱡᱚᱛᱚ ᱦᱚᱲ ᱜᱮ ᱚᱲᱟᱜ ᱨᱮ ᱫᱚᱦᱚᱭ ᱛᱟᱵᱚᱱ ᱯᱮ, ᱚᱠᱟ ᱨᱮᱯᱮ ᱫᱮᱵᱟ ᱥᱮᱵᱟᱭᱮᱫ ᱠᱟᱱ ᱛᱟᱵᱚᱱ, ᱟᱵᱚᱨᱮᱱ ᱦᱟᱯᱲᱟᱢ ᱵᱚᱸᱜᱟ ᱯᱮ ᱪᱚᱰᱚᱨ ᱵᱟᱲᱟ ᱟᱠᱚ ᱠᱟᱱ ᱛᱟᱵᱚᱱ, ᱟᱵᱚᱣᱟᱜ ᱚᱲᱟᱜ ᱨᱮ ᱢᱟᱨᱟᱝ ᱵᱩᱨᱩ ᱯᱮ ᱵᱚᱸᱜᱟ ᱵᱩᱨᱩ ᱟᱭ ᱠᱟᱱ ᱛᱟᱵᱚᱱ ᱚᱲᱟᱜ ᱨᱮ, ᱚᱸᱰᱮ ᱱᱤᱭᱟᱹ ᱡᱷᱟᱱᱰᱟ ᱛᱟᱦᱮᱱ ᱫᱚᱨᱠᱟᱨ᱾ ᱢᱮᱱᱫᱚ ᱱᱤᱭᱟᱹ ᱡᱷᱟᱱᱰᱟ ᱠᱩᱞᱦᱤ ᱨᱮᱦᱚᱸ ᱫᱚᱦᱚ ᱫᱚᱨᱠᱟᱨ ᱥᱮ ᱵᱟᱝ ᱠᱩᱞᱦᱤ ᱢᱩᱪᱟᱹᱫ ᱨᱮᱦᱚᱸ, ᱛᱟᱠᱤ ᱱᱤᱭᱟᱹ ᱡᱷᱟᱱᱰᱟ ᱨᱮᱭᱟᱜ ᱩᱱᱟᱹᱜ ᱯᱟᱣᱟᱨ ᱢᱮᱱᱟᱜᱼᱟ᱾ ᱱᱤᱭᱟᱹ ᱯᱟᱣᱟᱨ ᱨᱮ ᱡᱷᱟᱱᱰᱟ ᱨᱮᱭᱟᱜ, ᱡᱟᱦᱟᱸ ᱫᱚ ᱵᱟᱹᱲᱤᱡ ᱱᱚᱡᱚᱨ ᱛᱮ ᱡᱟᱦᱟᱸᱭ ᱦᱚᱲᱟᱜ ᱚᱱᱟ ᱵᱟᱹᱲᱤᱡ ᱱᱚᱡᱚᱨ ᱠᱟᱴᱟᱜᱼᱟ, ᱟᱨ ᱪᱮ ᱵᱟᱝ ᱵᱟᱹᱲᱤᱡ ᱡᱟᱦᱟᱸᱭ ᱜᱩᱱᱟᱹᱱᱚᱜᱼᱟᱭ ᱥᱮ ᱵᱟᱹᱲᱤᱡ ᱛᱚᱱᱛᱨᱚ ᱢᱚᱱᱛᱨᱚ ᱡᱟᱦᱟᱸ ᱢᱮᱱᱟᱜ ᱛᱟᱠᱚᱣᱟ, ᱩᱱᱠᱩ ᱠᱚᱣᱟᱜ ᱜᱩᱱ ᱵᱤᱨᱫᱟᱹ ᱢᱮᱱᱟᱜ ᱛᱟᱠᱚᱣᱟ, ᱩᱱᱠᱩ ᱠᱚᱣᱟᱜ ᱚᱱᱟ ᱵᱟᱹᱲᱤᱡᱟᱜ ᱡᱤᱱᱤᱥ ᱠᱟᱴᱟᱜ ᱛᱟᱠᱚᱣᱟ᱾ ᱪᱮᱫᱟᱜ ᱥᱮ ᱟᱯᱮ ᱯᱮ ᱧᱮᱞᱮᱫ ᱠᱟᱱ ᱜᱮᱭᱟ ᱱᱚᱣᱟ ᱯᱷᱳᱴᱳ ᱨᱮ, ᱡᱟᱦᱟᱸ ᱫᱚ ᱚᱱᱟ ᱯᱷᱳᱴᱳ ᱨᱮᱭᱟᱜ ᱯᱮ ᱠᱚᱱᱟ ᱢᱮᱱᱟᱜᱼᱟ, ᱡᱟᱦᱟᱸ ᱟᱨ ᱚᱱᱟ ᱫᱷᱟᱨᱮ ᱫᱷᱟᱨᱮ ᱛᱮ, ᱟᱲᱮ ᱟᱲᱮ ᱛᱮ, ᱡᱟᱦᱟᱸ ᱫᱚ ᱚᱱᱟ ᱪᱤᱞᱠᱤ ᱵᱤᱞᱠᱤ ᱥᱩᱛᱟᱹᱢ ᱞᱟᱜᱟᱣ ᱢᱮᱱᱟᱜᱼᱟ᱾ ᱟᱨ ᱚᱱᱠᱟ ᱜᱮ ᱞᱟᱜᱟᱣ ᱯᱮ, ᱟᱯᱮ ᱦᱚᱸ ᱛᱤ ᱛᱮᱦᱚᱸ ᱯᱮ ᱵᱮᱱᱟᱣ ᱫᱟᱲᱮᱭᱟᱜᱼᱟ᱾ ᱟᱨ ᱟᱯᱮ ᱚᱲᱟᱜ ᱥᱩᱨ ᱨᱮ ᱡᱟᱦᱟᱸᱭ ᱫᱚᱨᱡᱤ ᱢᱮᱱᱟᱜ ᱠᱷᱟᱱ, ᱩᱱᱠᱩ ᱦᱚᱸ ᱱᱚᱣᱟ ᱯᱷᱳᱴᱳ ᱩᱫᱩᱜ ᱠᱟᱛᱮ ᱟᱯᱮ ᱯᱮ ᱵᱮᱱᱟᱣ ᱦᱚᱪᱚ ᱫᱟᱲᱮᱭᱟᱠᱚᱣᱟ᱾ ᱟᱨ ᱱᱟᱭᱠᱮ ᱴᱷᱮᱱ ᱵᱚᱸᱜᱟ ᱵᱩᱨᱩ ᱠᱟᱛᱮ ᱜᱮ ᱱᱚᱣᱟ ᱫᱚ ᱟᱯᱮ, ᱥᱮ ᱢᱟᱹᱡᱷᱤ ᱵᱟᱵᱟ ᱴᱷᱮᱱ ᱵᱚᱸᱜᱟ ᱵᱩᱨᱩ ᱠᱟᱛᱮ ᱜᱮ ᱱᱚᱣᱟ ᱫᱚ ᱟᱯᱮ ᱚᱲᱟᱜ ᱨᱮ ᱟᱹᱜᱩᱭ ᱛᱟᱵᱚᱱ ᱯᱮ᱾ ᱟᱨ ᱛᱟᱞᱟᱨᱮ ᱧᱮᱞ ᱛᱟᱵᱚᱱ ᱯᱮ, ᱪᱟᱸᱫᱚ ᱢᱮᱱᱟᱭᱟ, ᱨᱤᱝ ᱢᱮᱱᱟᱜᱼᱟ, ᱪᱟᱸᱫᱚ ᱢᱮᱱᱟᱭᱟ ᱨᱤᱝ ᱛᱟᱞᱟᱨᱮ᱾ ᱟᱨ ᱩᱱᱤ ᱪᱟᱸᱫᱚ ᱚᱠᱟ ᱴᱷᱮᱱ ᱢᱮᱱᱟᱭᱟ, ᱚᱸᱰᱮ ᱵᱟᱨᱭᱟ ᱵᱩᱨᱩ ᱢᱮᱱᱟᱜᱼᱟ, ᱵᱟᱨᱭᱟ ᱵᱩᱨᱩ ᱢᱮᱱᱟᱜᱼᱟ, ᱟᱨ ᱚᱱᱟ ᱛᱟᱞᱟ ᱨᱮᱜᱮ ᱩᱱᱤ ᱪᱟᱸᱫᱚ ᱵᱚᱸᱜᱟ ᱢᱮᱱᱟᱭᱟ᱾ ᱟᱯᱮ ᱧᱮᱞᱮ ᱛᱟᱵᱚᱱ ᱯᱮ᱾ ᱛᱚ ᱱᱮᱜᱼᱮ ᱱᱤᱭᱟᱹ ᱪᱤᱛᱟᱹᱨ ᱟᱨ ᱟᱲᱮᱛᱮ ᱡᱟᱦᱟᱸ ᱥᱟᱨᱱᱟ ᱫᱷᱚᱨᱚᱢ ᱚᱞ ᱢᱮᱱᱟᱜᱼᱟ, ᱛᱚ ᱦᱮᱸ, ᱱᱤᱭᱟᱹ ᱢᱤᱫᱴᱮᱱ ᱯᱷᱞᱮᱜᱽ, ᱱᱤᱭᱟᱹ ᱢᱤᱫᱴᱮᱱ ᱡᱷᱟᱱᱰᱟ ᱫᱷᱚᱨᱚᱢ ᱨᱮᱭᱟᱜ ᱟᱹᱰᱤ ᱯᱟᱣᱟᱨᱯᱷᱩᱞ ᱡᱷᱟᱱᱰᱟ ᱠᱟᱱᱟ, ᱡᱟᱦᱟᱸ ᱫᱚ ᱟᱵᱚ ᱵᱟᱵᱚᱱ ᱵᱩᱡᱷᱟᱹᱣ ᱠᱟᱜᱼᱟ ᱵᱚᱱ᱾ ᱟᱨ ᱡᱟᱦᱟᱸ ᱵᱚᱱ ᱱᱤᱭᱟᱹ ᱵᱚᱱ ᱤᱭᱩᱡᱽ ᱵᱚᱱ ᱮᱦᱚᱵ ᱞᱮᱱᱠᱷᱟᱱ, ᱱᱤᱭᱟᱹ ᱵᱮᱵᱚᱦᱟᱨ ᱵᱚᱱ ᱫᱷᱩᱨᱟᱹᱣ ᱞᱮᱱᱠᱷᱟᱱ, ᱟᱵᱚ ᱱᱤᱭᱟᱹ ᱨᱮᱭᱟᱜ ᱜᱩᱱ ᱟᱨ ᱱᱤᱭᱟᱹ ᱨᱮᱭᱟᱜ ᱢᱚᱦᱚᱛ ᱵᱚᱱ ᱧᱟᱢᱟ ᱵᱚᱱ᱾ ᱟᱹᱰᱤ ᱟᱭᱢᱟ ᱵᱟᱹᱲᱤᱡᱟᱜ ᱠᱟᱞ ᱠᱚ ᱠᱟᱴᱟᱜᱼᱟ ᱱᱤᱭᱟᱹ ᱡᱷᱟᱱᱰᱟ ᱫᱟᱨᱟᱭ ᱛᱮ᱾ ᱚᱱᱟ ᱞᱟᱹᱜᱤᱫ ᱛᱮ ᱤᱧ ᱢᱮᱱᱫᱟᱹᱧ ᱡᱮ ᱡᱟᱦᱮᱨ ᱛᱷᱟᱱ, ᱢᱟᱹᱡᱷᱤ ᱛᱷᱟᱱ ᱨᱮ ᱫᱚᱦᱚ ᱠᱟᱜ ᱛᱟᱵᱚᱱ ᱯᱮ, ᱟᱵᱚ ᱚᱲᱟᱜ ᱨᱮᱦᱚᱸ ᱫᱚᱦᱚ ᱠᱟᱜ ᱛᱟᱵᱚᱱ ᱯᱮ᱾ ᱱᱩᱠᱩ ᱡᱟᱦᱟᱸ ᱫᱚ ᱰᱟᱹᱱ ᱵᱚᱱ ᱢᱮᱱᱮᱫ ᱠᱟᱱ, ᱰᱟᱹᱱ ᱦᱚᱸᱠᱚ ᱵᱚᱛᱚᱨᱚᱜᱼᱟ ᱠᱚ ᱱᱤᱭᱟᱹ ᱡᱷᱟᱱᱰᱟ ᱧᱮᱞᱛᱮ᱾ ᱟᱨ ᱚᱱᱟ ᱞᱟᱹᱜᱤᱫ ᱛᱮ ᱱᱤᱭᱟᱹ ᱡᱷᱟᱱᱰᱟ ᱟᱯᱮ ᱚᱲᱟᱜ ᱨᱮ ᱫᱚᱦᱚ ᱠᱟᱜ ᱛᱟᱵᱚᱱ ᱯᱮ᱾ ᱢᱮᱱᱠᱷᱟᱱ ᱱᱤᱭᱟᱹᱛ ᱠᱟᱛᱮ ᱫᱚᱦᱚ ᱠᱟᱜ ᱛᱟᱵᱚᱱ ᱯᱮ, ᱵᱟᱠᱷᱮᱬ ᱠᱟᱛᱮ ᱫᱚᱦᱚ ᱠᱟᱜ ᱛᱟᱵᱚᱱ ᱯᱮ᱾ ᱰᱟᱹᱱ ᱡᱩᱜᱽᱱᱤ ᱥᱮ ᱵᱟᱹᱲᱤᱡ ᱟᱛᱢᱟ ᱥᱮ ᱵᱟᱹᱲᱤᱡ ᱵᱚᱸᱜᱟ ᱵᱩᱨᱩ ᱡᱟᱛᱮ ᱟᱞᱮ ᱚᱲᱟᱜ ᱨᱮ ᱵᱟᱠᱚ ᱵᱚᱛᱚᱨ ᱫᱟᱲᱮᱭᱟᱜ, ᱚᱱᱟ ᱧᱩᱛᱩᱢ ᱠᱟᱛᱮ ᱛᱮᱦᱮᱧ ᱱᱚᱜᱼᱚᱭ ᱡᱷᱟᱱᱰᱟ ᱞᱮ ᱵᱤᱫ ᱠᱮᱫᱟ, ᱥᱟᱨᱱᱟ ᱡᱷᱟᱱᱰᱟ ᱞᱮ ᱵᱤᱫ ᱠᱮᱫᱟ᱾ ᱢᱟ ᱢᱟᱨᱟᱝ ᱵᱩᱨᱩ ᱥᱤᱧ ᱵᱚᱸᱜᱟ, ᱟᱯᱮ ᱱᱤᱭᱟᱹ ᱜᱮ, ᱱᱤᱭᱟᱹ ᱟᱯᱮ ᱧᱮᱞᱟᱜ ᱯᱮ, ᱟᱨ ᱱᱤᱭᱟᱹ ᱵᱟᱹᱲᱤᱡ ᱵᱚᱸᱜᱟ ᱵᱩᱨᱩ ᱠᱷᱚᱱ ᱟᱞᱮ ᱵᱟᱧᱪᱟᱣ ᱠᱟᱞᱮ ᱯᱮ, ᱚᱱᱟ ᱞᱟᱹᱜᱤᱫ ᱞᱮ ᱛᱷᱟᱯᱚᱱ ᱠᱮᱫ ᱯᱮ, ᱚᱱᱟ ᱞᱟᱹᱜᱤᱫ ᱯᱮ ᱵᱤᱫ ᱠᱮᱫᱟᱞᱮ ᱱᱤᱭᱟᱹ ᱡᱷᱟᱱᱰᱟ᱾ ᱱᱚᱝᱠᱟ ᱵᱟᱠᱷᱮᱬ ᱠᱟᱛᱮ ᱵᱤᱫ ᱯᱮ, ᱱᱤᱭᱟᱹᱛ ᱠᱟᱛᱮ ᱧᱮᱞ ᱟᱯᱮ, ᱰᱟᱹᱱ ᱦᱚᱸ ᱰᱟᱹᱱ ᱵᱟᱠᱚ ᱦᱤᱡᱩᱜᱼᱟ ᱟᱯᱮ ᱚᱲᱟᱜ᱾ ᱥᱮ ᱡᱚᱡᱚᱢ ᱵᱚᱸᱜᱟ ᱥᱮ ᱵᱟᱝ ᱠᱤᱥᱟᱹᱬ ᱡᱚᱡᱚᱢ ᱵᱚᱸᱜᱟ ᱠᱚ ᱢᱮᱱᱟᱜ ᱠᱚᱠᱚ ᱞᱟᱹᱭ ᱵᱟᱲᱟᱭᱮᱫ ᱠᱟᱱ, ᱡᱟᱦᱟᱸ ᱫᱚᱵᱚᱱ ᱧᱮᱞ ᱟᱸᱡᱚᱢᱮᱫ ᱠᱟᱱ, ᱵᱟᱠᱚ ᱦᱤᱡᱩᱜᱼᱟ, ᱵᱟᱹᱲᱤᱡ ᱵᱚᱸᱜᱟ ᱦᱮᱡ ᱜᱮ ᱵᱟᱠᱚ ᱦᱮᱡ ᱫᱟᱲᱮᱭᱟᱜᱼᱟ᱾ ᱛᱚ ᱢᱟ ᱮᱱᱠᱷᱟᱱ, ᱟᱨ ᱤᱧ ᱢᱩᱪᱟᱹᱫ ᱨᱤᱧ ᱢᱮᱱᱟ ᱡᱮ ᱟᱵᱚ ᱥᱟᱱᱛᱟᱲ ᱥᱚᱢᱟᱡᱽ ᱨᱮᱱ ᱦᱚᱲ ᱫᱚ ᱵᱤᱥᱮᱥ ᱠᱟᱛᱮ ᱫᱚ ᱫᱷᱚᱨᱚᱢ ᱪᱮᱛᱟᱱ ᱨᱮ ᱮᱠᱴᱤᱵᱷ ᱟᱹᱰᱤ ᱠᱚᱢᱟᱣ ᱜᱮ ᱢᱮᱱᱟᱜ ᱵᱚᱱᱟ᱾ ᱡᱟᱦᱟᱸ ᱫᱚ ᱮᱴᱟᱜ ᱫᱷᱚᱨᱚᱢ ᱨᱮᱱ ᱦᱚᱲ ᱵᱚᱱ ᱧᱮᱞ ᱞᱮᱠᱚ ᱠᱷᱟᱱ ᱫᱷᱚᱨᱚᱢ ᱪᱮᱛᱟᱱ ᱨᱮ ᱟᱹᱰᱤ ᱮᱠᱴᱤᱵᱷ ᱢᱮᱱᱟᱜ ᱠᱚᱣᱟ, ᱡᱟᱦᱟᱸ ᱫᱚ ᱟᱵᱚ ᱩᱱᱟᱹᱜ ᱮᱠᱴᱤᱵᱷ ᱵᱟᱹᱱᱩᱜ ᱠᱚᱣᱟ᱾ ᱛᱚ ᱤᱧ ᱟᱥᱚᱜ ᱠᱟᱱᱟ ᱱᱤᱭᱟᱹ ᱡᱷᱟᱱᱰᱟ ᱫᱚ ᱡᱚᱛᱚ ᱚᱲᱟᱜ ᱨᱮ ᱫᱚᱦᱚᱭ ᱛᱟᱵᱚᱱ ᱯᱮ, ᱟᱨ ᱡᱚᱛᱚ ᱢᱟᱹᱡᱷᱤ ᱛᱷᱟᱱ, ᱡᱟᱦᱮᱨ ᱛᱷᱟᱱ ᱨᱮ ᱫᱚᱦᱚᱭ ᱛᱟᱵᱚᱱ ᱯᱮ᱾ ᱮᱵᱮᱞᱮᱵᱮᱞ ᱵᱟᱹᱱᱩᱜᱼᱟ, ᱱᱤᱭᱟᱹ ᱥᱟᱹᱨᱤᱭᱟᱜ ᱠᱟᱛᱷᱟ ᱠᱟᱱᱟ᱾ ᱛᱚᱵᱮ ᱟᱯᱮ ᱱᱤᱭᱟᱹ ᱯᱷᱳᱴᱳ ᱧᱮᱞ ᱠᱟᱛᱮ ᱟᱯᱮ ᱞᱳᱠᱟᱞ ᱨᱮ ᱟᱯᱮ ᱥᱩᱨ ᱨᱮ ᱥᱮᱱ ᱠᱟᱛᱮ ᱯᱮ ᱵᱮᱱᱟᱣ ᱦᱚᱪᱚ ᱠᱚᱯᱮ, ᱡᱟᱦᱟᱸᱭ ᱫᱚᱨᱡᱤ ᱢᱮᱱᱟᱜ ᱠᱚᱣᱟ ᱥᱮ ᱛᱤ ᱛᱮᱦᱚᱸ ᱵᱮᱱᱟᱣ ᱯᱮ᱾ ᱠᱳᱥᱤᱥ ᱪᱟᱞᱟᱜᱼᱟ, ᱟᱪᱪᱷᱟ, ᱠᱳᱥᱤᱥᱮᱜ ᱟᱹᱧ ᱡᱮ ᱚᱱᱞᱟᱭᱤᱱ ᱠᱚᱨᱮ ᱦᱚᱸ ᱡᱟᱛᱮ ᱱᱚᱝᱠᱟᱱᱟᱜ ᱡᱷᱟᱱᱰᱟ ᱧᱟᱢᱚᱜ, ᱟᱨ ᱡᱟᱦᱟᱸᱭ ᱚᱱᱞᱟᱭᱤᱱ ᱠᱚᱯᱮ ᱢᱮᱱᱟᱜ ᱛᱟᱯᱮ ᱠᱷᱟᱡ, ᱮᱢᱟᱡᱚᱱ ᱨᱮ ᱥᱮ ᱵᱟᱝ ᱯᱷᱞᱤᱯᱠᱟᱨᱴ ᱨᱮ, ᱟᱯᱮ ᱱᱤᱭᱟᱹ ᱱᱚᱝᱠᱟᱱᱟᱜ ᱯᱷᱞᱮᱜᱽ, ᱱᱚᱝᱠᱟᱱᱟᱜ ᱡᱷᱟᱱᱰᱟ ᱵᱮᱱᱟᱣ ᱠᱟᱛᱮ ᱟᱯᱮ ᱚᱱᱞᱟᱭᱤᱱ ᱨᱮᱦᱚᱸ ᱥᱮᱞ ᱛᱟᱵᱚᱱ ᱯᱮ, ᱛᱟᱠᱤ ᱡᱚᱛᱚ ᱦᱚᱲ ᱴᱷᱮᱡ ᱱᱤᱭᱟᱹ ᱱᱚᱝᱠᱟᱱᱟᱜ ᱯᱷᱞᱮᱜᱽ ᱪᱟᱞᱟᱜ ᱢᱟ, ᱪᱤᱛᱟᱹᱨ ᱪᱟᱞᱟᱜ ᱢᱟ ᱟᱨ ᱮᱵᱮᱞᱮᱵᱮᱞᱚᱜ ᱢᱟ ᱱᱚᱝᱠᱟᱱᱟᱜ ᱯᱷᱞᱮᱜᱽ᱾ ᱢᱟ ᱮᱱᱠᱷᱟᱱ ᱱᱚᱣᱟ ᱠᱟᱹᱢᱤ ᱤᱧᱟᱹᱜ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ ᱤᱧᱟᱹᱜ ᱠᱟᱹᱢᱤ ᱪᱮᱫ ᱞᱮᱠᱟ ᱯᱮ ᱵᱩᱡᱷᱟᱹᱣᱮᱫ ᱠᱟᱱᱟ, ᱢᱚᱡᱽ ᱯᱮ ᱵᱩᱡᱷᱟᱹᱣᱮᱫ ᱠᱟᱱ ᱠᱷᱟᱡ, ᱟᱯᱮ ᱱᱟᱣᱟ ᱜᱮ ᱠᱷᱟᱡ ᱯᱮ, ᱟᱯᱮ ᱥᱟᱵᱥᱠᱨᱟᱭᱤᱵ ᱠᱟᱜ ᱯᱮ, ᱟᱨ ᱢᱚᱡᱽ ᱯᱮ ᱵᱩᱡᱷᱟᱹᱣ ᱠᱮᱫ ᱠᱷᱟᱡ ᱢᱤᱫᱴᱟᱝ ᱞᱟᱭᱤᱠ ᱟᱯᱮ ᱱᱤᱭᱟᱹ ᱵᱷᱤᱰᱤᱭᱳ ᱨᱮ, ᱟᱨ ᱠᱚᱢ ᱥᱮ ᱠᱚᱢ ᱢᱤᱫ ᱵᱟᱨ ᱦᱚᱲ ᱴᱷᱮᱱ ᱜᱟᱱ ᱥᱮᱭᱟᱨ ᱯᱮ᱾ ᱤᱱᱟᱹ ᱠᱷᱟᱱ ᱟᱵᱚᱨᱮᱱ ᱡᱟᱦᱟᱸᱭ ᱦᱚᱲ ᱢᱮᱱᱟᱜ ᱠᱚᱣᱟ, ᱩᱱᱠᱩ ᱠᱚ ᱱᱤᱭᱟᱹ ᱡᱷᱟᱱᱰᱟ, ᱥᱟᱨᱱᱟ ᱡᱷᱟᱱᱰᱟ ᱠᱚ ᱧᱮᱞ ᱫᱟᱲᱮᱭᱟᱜᱼᱟ ᱠᱚ, ᱥᱟᱨᱱᱟ ᱫᱷᱚᱨᱚᱢ ᱨᱮᱭᱟᱜ ᱡᱷᱟᱱᱰᱟ ᱢᱮᱱᱟᱜᱼᱟ, ᱱᱚᱝᱠᱟ ᱢᱮᱱᱟᱜᱼᱟ, ᱟᱨ ᱱᱚᱝᱠᱟ ᱵᱮᱥ ᱜᱩᱱ ᱧᱟᱢᱚᱜᱚᱜ ᱠᱟᱱᱟ ᱱᱚᱣᱟ ᱠᱷᱚᱱ, ᱱᱚᱣᱟ ᱡᱷᱟᱱᱰᱟ ᱛᱮ ᱟᱞᱮ ᱞᱮ ᱵᱟᱧᱪᱟᱣ ᱫᱟᱲᱮᱭᱟᱜᱼᱟ᱾ ᱪᱮᱫᱟᱜ ᱥᱮ ᱟᱵᱚᱨᱮᱱ ᱥᱳᱥᱟᱞ ᱢᱤᱰᱤᱭᱟ ᱠᱷᱚᱱ, ᱱᱤᱭᱩᱡᱽ ᱠᱷᱚᱱ, ᱥᱮ ᱥᱚᱝᱜᱚᱴᱷᱚᱱ ᱠᱷᱚᱱ, ᱫᱷᱚᱨᱚᱢ ᱠᱷᱚᱱ ᱚᱠᱚᱭ ᱵᱟᱨᱦᱮ ᱨᱮ ᱢᱮᱱᱟᱜ ᱠᱚ ᱛᱟᱵᱚᱱᱟ, ᱩᱱᱠᱩ ᱱᱤᱭᱩᱡᱽ ᱠᱚ ᱵᱟᱠᱚ ᱧᱮᱞ ᱵᱟᱲᱟᱭ ᱠᱟᱱᱟ, ᱥᱚᱝᱜᱚᱴᱷᱚᱱ ᱨᱮ ᱡᱚᱲᱟᱣ ᱵᱟᱹᱱᱩᱜ ᱠᱚᱣᱟ, ᱩᱱᱠᱩ ᱫᱚ ᱠᱤᱱᱛᱩ ᱱᱤᱭᱟᱹ ᱠᱚ ᱵᱮᱯᱟᱨ ᱛᱮ ᱟᱹᱰᱤ ᱠᱚᱢᱟᱣ ᱜᱮ ᱵᱟᱰᱟᱭ ᱦᱮᱱᱟᱜ ᱛᱟᱠᱚᱣᱟ᱾ ᱛᱚ ᱚᱱᱟ ᱞᱟᱹᱜᱤᱫ ᱛᱮ ᱥᱮᱭᱟᱨ ᱯᱮ, ᱛᱟᱠᱤ ᱩᱱᱠᱩ ᱦᱚᱸᱠᱚ ᱵᱟᱰᱟᱭ ᱫᱟᱲᱮᱭᱟᱜ ᱢᱟ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ᱾